ᱟᱹᱵᱤᱱ ᱵᱷᱤᱰᱤᱭᱳ, ᱟᱹᱵᱤᱱ ᱯᱩᱨᱟᱹ ᱵᱷᱤᱰᱤᱭᱳ ᱵᱤᱱ᱾ ᱦᱟᱱᱛᱮ, ᱦᱟᱱᱛᱮ ᱦᱚᱸ ᱟᱵᱚ ᱜᱮ ᱦᱟᱱᱛᱮ᱾ ᱚ, ᱵᱟᱝ, ᱱᱟᱣᱟ ᱯᱟᱦᱴᱟ ᱨᱮ ᱚᱱᱟ ᱫᱚᱠᱚ ᱠᱚᱨᱟᱣᱟ᱾ ᱚᱱᱟ ᱫᱚ ᱵᱤᱡᱽᱱᱮᱥ᱾ ᱚᱱᱟ ᱜᱮᱞᱮ ᱪᱮᱫ ᱠᱚᱲᱟ? ᱩᱱᱤ ᱨᱟᱭ ᱮ ᱜᱮᱞᱮ ᱜᱮᱞᱮ ᱵᱟᱝ᱾ ᱜᱮᱞᱮᱡ ᱠᱟᱛᱮ ᱞᱚᱜᱚᱱ ᱞᱚᱜᱚᱱ ᱛᱚᱯᱟᱭ᱾ ᱵᱟᱨᱭᱟ ᱜᱟᱱ ᱵᱤᱱ ᱤᱭᱟᱹ ᱠᱷᱟᱱ ᱜᱟᱱ ᱠᱚᱜᱼᱟ ᱪᱮ? ᱵᱟᱝ, ᱥᱟᱹᱵᱲᱤ ᱵᱟᱝ? ᱦᱳᱭ᱾ ᱦᱟᱯᱮ, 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 ᱦᱟᱯᱮ᱾ ᱦᱳᱭ, ᱦᱳᱭ᱾ ᱤᱭᱟᱹ ᱵᱤᱱ᱾ ᱦᱮᱞᱳ, ᱦᱮᱞᱳ᱾ ᱠᱟᱱᱟ ᱢᱮᱱᱛᱮ ᱯᱨᱚᱢᱟᱬ ᱦᱟᱱᱛᱮ ᱯᱟᱨᱚᱢ ᱩᱛᱟᱹᱨ ᱠᱟᱜ᱾ ᱛᱚᱵᱮ ᱢᱟ ᱯᱟᱨᱚᱢ ᱫᱚ᱾ ᱦᱟᱱᱛᱮ ᱟᱹᱜᱩ ᱠᱟᱜ ᱢᱮ, ᱦᱟᱱᱛᱮ᱾ ᱩᱱᱤ ᱫᱚ ᱟᱵᱚ ᱱᱚᱣᱟ ᱱᱚᱰᱮ ᱥᱯᱤᱪ ᱞᱟᱹᱜᱤᱫ ᱤᱱᱠᱟᱹ ᱟᱨ ᱦᱟᱱᱛᱮ ᱯᱟᱨᱚᱢ᱾ ᱤᱱᱠᱟᱹ ᱠᱟᱛᱷᱟ᱾ ᱦᱳᱭ, ᱱᱚᱛᱮ ᱤᱭᱟᱹ ᱞᱟᱹᱜᱤᱫ᱾ ᱢᱟ ᱦᱟᱲᱟᱢ ᱦᱚᱲ ᱠᱟᱱᱟ ᱠᱤᱱ, ᱩᱱᱠᱤᱱᱟᱜ ᱠᱟᱛᱷᱟ ᱟᱸᱡᱚᱢ ᱫᱚᱨᱠᱟᱨ᱾ ᱦᱮᱸ᱾ ᱛᱮᱦᱮᱧ ᱪᱤᱱᱦᱟᱹ ᱧᱚᱜ ᱠᱟᱜ ᱢᱮ ᱥᱮ᱾ ᱱᱚᱛᱮ ᱫᱚ ᱟᱞᱚ, ᱢᱩᱪᱟᱹᱫ ᱫᱚ ᱟᱞᱚ ᱢᱩᱪᱟᱹᱫ᱾ ᱵᱟᱝ, ᱚᱱᱛᱮ ᱫᱚ ᱵᱟᱝ, ᱚᱱᱛᱮ ᱫᱚ ᱵᱟᱝ᱾ ᱚᱱᱟ ᱛᱟᱞᱟ ᱫᱚ ᱵᱟᱝ᱾ ᱛᱟᱞᱟ ᱫᱚ ᱵᱟᱝ, ᱱᱚᱣᱟ ᱦᱚᱸ, ᱱᱚᱣᱟ ᱦᱚᱸ᱾